ᱦᱟᱭ ᱜᱟᱛᱮ ᱠᱚ, ᱥᱟᱱᱟᱢ ᱠᱚᱜᱮ ᱡᱚᱦᱟᱨ᱾ ᱱᱚᱣᱟ ᱤᱧᱟᱹᱜ ᱪᱮᱱᱮᱞ ᱟᱹᱫᱤᱵᱟᱹᱥᱤ ᱟᱯᱰᱮᱴ ᱥᱮᱫ ᱠᱷᱚᱱ ᱛᱮᱦᱮᱧᱚᱜ ᱫᱚ ᱨᱤᱞᱤᱡᱽ ᱟᱠᱟᱱ ᱵᱟᱨᱭᱟ ᱥᱟᱱᱛᱷᱟᱞᱤ ᱯᱷᱩᱞ ᱵᱷᱤᱰᱤᱭᱳ ᱨᱮᱭᱟᱜ ᱟᱯᱰᱮᱴ ᱤᱧ ᱟᱹᱜᱩ ᱠᱟᱜ ᱛᱟᱵᱚᱱᱟ᱾ ᱛᱚᱵᱮ ᱱᱚᱣᱟ ᱠᱤᱱ ᱵᱷᱤᱰᱤᱭᱳ ᱫᱚ ᱚᱠᱟ ᱠᱚ ᱠᱟᱱᱟ, ᱫᱮᱞᱟᱧ ᱞᱟᱹᱭ ᱟᱵᱚᱱ ᱠᱟᱱᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱫᱚ ᱠᱟᱱᱟ ᱚᱞᱚᱜ ᱠᱩᱲᱤ ᱪᱟᱥ ᱠᱟᱹᱢᱤ, ᱟᱨ ᱫᱚᱥᱟᱨᱟᱜ ᱫᱚ ᱦᱩᱭᱩᱜ ᱠᱟᱱᱟ ᱢᱚᱱᱮ ᱨᱮᱭᱟᱝ ᱠᱟᱛᱷᱟ᱾ ᱡᱩᱫᱤ ᱱᱚᱣᱟ ᱨᱮᱱᱟᱜ ᱵᱷᱤᱰᱤᱭᱳ, ᱯᱷᱩᱞ ᱵᱷᱤᱰᱤᱭᱳ ᱧᱮᱞ ᱥᱟᱱᱟᱭᱮᱫ ᱯᱮᱭᱟ, ᱛᱚᱵᱮ ᱰᱤᱥᱠᱨᱤᱯᱥᱚᱱ ᱨᱮ ᱚᱸᱰᱮ ᱞᱤᱝᱠ ᱨᱮ ᱠᱞᱤᱠ ᱠᱟᱛᱮ ᱟᱯᱮ ᱱᱚᱣᱟ ᱨᱮᱱᱟᱜ ᱯᱷᱩᱞ ᱵᱷᱤᱰᱤᱭᱳ ᱯᱮ ᱧᱮᱞ ᱫᱟᱲᱮᱭᱟᱜᱼᱟ᱾ ᱛᱚᱵᱮ ᱫᱮᱞᱟ ᱞᱟᱦᱟ ᱥᱮᱫ ᱫᱚ ᱢᱤᱫ ᱵᱟᱨ ᱠᱞᱤᱯ ᱤᱧ ᱩᱫᱩᱜ ᱟᱵᱚᱱ ᱠᱟᱱᱟ ᱱᱚᱣᱟ ᱵᱷᱤᱰᱤᱭᱳ ᱨᱮᱭᱟᱜ᱾ ᱟᱢ ᱫᱚ ᱠᱤᱥᱟᱹᱬ ᱦᱚᱯᱚᱱ ᱚᱞᱚᱜ ᱠᱩᱲᱤ, ᱠᱷᱮᱛ ᱵᱟᱹᱭᱦᱟᱹᱲ ᱫᱷᱩᱲᱤ ᱞᱚᱥᱚᱫ ᱟᱞᱚᱢ ᱠᱟᱹᱢᱤ᱾ ᱠᱷᱮᱛ ᱦᱟᱥᱟ ᱫᱷᱩᱲᱤ ᱛᱮᱫᱚ ᱥᱟᱡᱽ ᱥᱟᱶᱟᱨ ᱵᱟᱹᱲᱤᱡᱚᱜ, ᱥᱟᱹᱨᱫᱤ ᱥᱤᱛᱩᱝ ᱫᱟᱜ ᱛᱮᱜᱮ ᱢᱚᱥᱚᱫᱚᱜ, ᱮᱥᱮᱞ ᱥᱟᱯᱷᱟ ᱨᱩᱯ ᱦᱚᱸ ᱵᱟᱹᱲᱤᱡᱚᱜ ᱛᱟᱢ᱾ ᱢᱚᱱᱮ ᱨᱮᱱᱟᱝ ᱠᱟᱛᱷᱟ ᱛᱤᱥᱤᱧ ᱥᱚᱫᱚᱨᱟᱢᱟ, ᱯᱟᱪᱷᱮ ᱠᱚ ᱡᱟᱶᱟᱭ ᱢᱮ ᱟᱢ ᱫᱚ᱾ ᱩᱠᱩ ᱩᱠᱩ ᱛᱮᱢᱟ ᱫᱚᱢᱤᱧ ᱫᱩᱞᱟᱹᱲᱟᱢᱟ, ᱞᱟᱹᱭ ᱜᱮ ᱵᱟᱝ ᱤᱧ ᱫᱤᱞᱮᱜᱼᱟ᱾